ᱡᱚᱦᱟᱨ ᱜᱮ ᱜᱟᱛᱮ ᱠᱚ, ᱟᱨᱦᱚᱸ ᱛᱮᱦᱮᱧᱟᱜ ᱱᱤᱭᱩ ᱵᱞᱚᱜ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚᱧ ᱩᱫᱩᱜ ᱵᱚᱱᱟ ᱠᱚ ᱯᱮᱱᱴᱤᱝ ᱮᱜᱼᱟ ᱟᱨ ᱢᱟᱱᱮ ᱫᱟᱨᱮ ᱠᱚ ᱮᱢᱟᱱ᱾ ᱛᱚ ᱱᱚᱰᱮᱱᱟᱜ ᱛᱟᱠᱤ ᱞᱩᱠ ᱧᱮᱞᱚᱜ, ᱢᱚᱡᱽ ᱧᱮᱞᱚᱜ, ᱚᱱᱟ ᱛᱮᱠᱚ ᱯᱮᱱᱴᱤᱝᱟ᱾ ᱛᱚ ᱛᱮᱦᱮᱧ ᱩᱫᱩᱜ ᱵᱚᱱᱟ, ᱱᱚᱛᱮ ᱧᱮᱞ ᱫᱟᱲᱮᱭᱟᱜ ᱠᱟᱱᱟ, ᱱᱚᱣᱟ ᱫᱟᱨᱮ, ᱱᱚᱣᱟ ᱠᱚ ᱯᱮᱱᱴᱤᱝ ᱮᱜᱼᱟ᱾ ᱟᱨ ᱱᱚᱛᱮ ᱵᱟᱦᱟ ᱫᱟᱨᱮ ᱯᱮ ᱧᱮᱞ ᱫᱟᱲᱮᱭᱟᱜ ᱠᱟᱱᱟ, ᱵᱟᱦᱟ ᱫᱟᱨᱮ᱾ ᱛᱚ ᱱᱤᱭᱟᱹ ᱚᱠᱟ ᱞᱮᱠᱟ ᱧᱮᱞᱚᱜ ᱠᱟᱱᱟ, ᱱᱚᱣᱟ ᱟᱲᱮ ᱟᱲᱮ ᱛᱮ ᱱᱚᱣᱟ ᱤᱭᱟᱹ ᱢᱟᱱᱮ ᱤᱴᱟᱹ ᱨᱮᱭᱟᱜ ᱠᱚ ᱵᱮᱱᱟᱣ ᱟᱠᱟᱫᱼᱟ᱾ ᱛᱚ ᱦᱟᱱᱮ ᱧᱮᱞ ᱛᱟᱵᱚᱱ ᱯᱮ, ᱱᱚᱣᱟ ᱵᱟᱦᱟ ᱫᱟᱨᱮ ᱠᱚ ᱨᱚᱦᱚᱭ ᱠᱟᱜᱼᱟ ᱱᱚᱰᱮ᱾ ᱟᱨ ᱱᱚᱛᱮ ᱫᱚ ᱧᱮᱞ ᱛᱟᱵᱚᱱ ᱯᱮ, ᱱᱚᱛᱮ ᱫᱚ ᱜᱨᱟᱣᱩᱱᱰ ᱠᱟᱱᱟ, ᱦᱚᱠᱤ ᱠᱚ ᱠᱷᱮᱞᱳᱜᱼᱟ ᱟᱨ ᱠᱷᱳ ᱠᱷᱳ ᱠᱚ ᱪᱮᱫ ᱠᱚᱪᱚ ᱮᱢᱟᱱ ᱮᱢᱟᱱ ᱠᱷᱮᱞᱳᱜ ᱢᱮᱱᱟᱜᱼᱟ, ᱚᱱᱟ ᱠᱚ ᱠᱷᱮᱞᱳᱜᱼᱟ᱾ ᱟᱨ ᱱᱚᱛᱮ ᱠᱷᱚᱱ ᱫᱚ ᱚᱠᱟ ᱞᱮᱠᱟ ᱧᱮᱞᱚᱜ ᱠᱟᱱᱟ, ᱟᱨ ᱧᱮᱞ ᱛᱟᱵᱚᱱ ᱯᱮ ᱱᱟᱦᱟᱜ ᱱᱚᱛᱮ ᱫᱚ ᱠᱚᱞᱮᱡᱽ ᱦᱩᱭᱩᱜ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ ᱚᱠᱟ ᱞᱮᱠᱟ ᱧᱮᱞᱚᱜ ᱠᱟᱱᱟ᱾ ᱟᱨ ᱫᱟᱜ ᱠᱟᱛᱮ ᱛᱷᱚᱲᱟ ᱮᱠᱫᱚᱢᱮ ᱤᱭᱟᱹ ᱧᱚᱜ ᱠᱟᱜᱼᱟ, ᱫᱟᱜ ᱞᱮᱜᱼᱟᱭ᱾ ᱟᱨ ᱧᱮᱞ ᱛᱟᱵᱚᱱ ᱯᱮ ᱚᱠᱟ ᱞᱮᱠᱟ ᱧᱮᱞᱚᱜ ᱠᱟᱱᱟ᱾ ᱟᱨ ᱦᱟᱱᱛᱮᱧ ᱩᱫᱩᱜ ᱵᱚᱱ ᱠᱟᱱᱟ᱾ ᱯᱩᱨᱟᱹ ᱡᱳᱨᱥᱳᱨ ᱛᱮ ᱚᱸᱰᱮ ᱠᱚ ᱥᱟᱯᱷᱟᱭᱮᱫᱼᱟ, ᱢᱟᱱᱮ ᱡᱟᱱᱩᱣᱟᱨᱤ ᱛᱮ ᱱᱚᱰᱮ ᱫᱚ ᱥᱟᱯᱷᱟ ᱠᱚᱢᱯᱞᱤᱴ, ᱯᱩᱨᱟᱹ ᱠᱟᱡᱟᱠ ᱧᱮᱞᱚᱜᱼᱟ᱾ ᱡᱟᱦᱟᱸᱭ ᱦᱤᱡᱩᱜ ᱨᱮᱦᱚᱸ ᱢᱮᱱᱟ, ᱢᱮᱱᱟᱜᱼᱟ᱾ ᱛᱚ ᱡᱟᱦᱟᱸᱭ ᱱᱚᱛᱮ ᱧᱮᱞ ᱯᱮ, ᱱᱚᱣᱟ ᱵᱟᱣᱩᱱᱰᱟᱨᱤ ᱠᱟᱱᱟ᱾ ᱟᱨ ᱱᱚᱛᱮ ᱧᱮᱞ ᱛᱟᱵᱚᱱ ᱯᱮ, ᱱᱚᱣᱟ ᱚᱠᱟ ᱞᱮᱠᱟ ᱧᱮᱞᱚᱜ ᱠᱟᱱᱟ, ᱯᱩᱨᱟᱹ ᱠᱟᱡᱟᱠ ᱜᱮᱠᱚ ᱮᱠᱫᱚᱢ ᱠᱚ ᱡᱳᱨᱥᱳᱨ ᱪᱷᱩᱴᱟᱹᱣ ᱠᱟᱱᱟ᱾ ᱟᱨ ᱯᱷᱩᱴᱵᱚᱞ ᱜᱨᱟᱣᱩᱱᱰ ᱫᱚ ᱢᱮᱱᱟᱜᱼᱟ ᱦᱟᱱᱟ ᱦᱟᱱᱛᱮ ᱧᱮᱞᱚᱜ ᱠᱟᱱᱟ, ᱚᱱᱟ ᱫᱟᱨᱮ ᱦᱮᱱᱟᱜ ᱥᱮ, ᱚᱱᱟ ᱠᱷᱚᱡ ᱦᱟᱱᱟ ᱥᱟᱨᱮ᱾ ᱛᱚ ᱟᱹᱰᱤ ᱢᱟᱨᱟᱝ ᱜᱨᱟᱣᱩᱱᱰ ᱠᱟᱱᱟ᱾ ᱛᱚ ᱧᱮᱞ ᱫᱟᱲᱮᱭᱟᱜ ᱯᱮ, ᱧᱮᱞ ᱛᱟᱵᱚᱱ ᱯᱮ᱾ ᱟᱨ ᱪᱮᱫ ᱤᱧ ᱞᱟᱹᱭ ᱟᱵᱚᱱᱟ, ᱫᱮᱞᱟᱧ ᱩᱫᱩᱜ ᱵᱚᱱᱟ ᱱᱚᱣᱟ ᱠᱚᱥᱮᱫ᱾ ᱱᱚᱰᱮ ᱠᱚ ᱨᱚᱦᱚᱭ ᱠᱟᱜ ᱥᱟᱨᱡᱚᱢ ᱫᱟᱨᱮ ᱧᱮᱞ ᱛᱟᱵᱚᱱ ᱯᱮ᱾ ᱢᱟᱱᱮ ᱟᱵᱚ ᱥᱟᱱᱛᱟᱲ ᱢᱟ ᱟᱹᱰᱤ ᱠᱷᱚᱱ ᱵᱚ ᱨᱚᱦᱚᱭᱟ, ᱞᱮᱠᱤᱱ ᱱᱚᱰᱮ ᱥᱠᱩᱞ ᱜᱨᱟᱣᱩᱱᱰ ᱨᱮᱦᱚᱸ ᱧᱮᱞ ᱛᱟᱵᱚᱱ ᱯᱮ ᱥᱟᱨᱡᱚᱢ ᱫᱟᱨᱮ, ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱛᱩᱨᱩᱭ ᱜᱚᱴᱟᱝ, ᱮᱭᱟᱭ ᱜᱚᱴᱟᱝ, ᱤᱨᱟᱹᱞ ᱜᱚᱴᱟᱝ, ᱟᱨᱮ ᱜᱚᱴᱟᱝ, 10 ᱜᱚᱴᱟᱝ, 12 ᱜᱚᱴᱟᱝ ᱢᱮᱱᱟᱜᱼᱟ, ᱢᱟᱱᱮ 12ᱴᱤ᱾ ᱟᱨ ᱨᱚᱦᱚᱭ ᱫᱚᱨᱠᱟᱨ ᱜᱮ, ᱟᱵᱚ ᱥᱟᱱᱛᱟᱲ ᱠᱟᱱᱟ ᱵᱚ, ᱪᱮᱫᱟᱜ ᱵᱟᱵᱚ ᱨᱚᱦᱚᱭᱟ? ᱢᱟᱱᱮ ᱡᱮ ᱥᱟᱨᱡᱚᱢ ᱫᱟᱨᱮ ᱫᱚ ᱱᱚᱰᱮ ᱧᱮᱞ ᱛᱟᱵᱚᱱ, ᱥᱠᱩᱞ ᱤᱭᱟᱹ ᱨᱮᱦᱚᱸ ᱠᱚ ᱨᱚᱦᱚᱭ ᱟᱠᱟᱫ᱾ ᱛᱚ ᱟᱹᱰᱤ ᱵᱷᱟᱜᱮ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ, ᱨᱚᱦᱚᱭ ᱫᱚᱨᱠᱟᱨ ᱜᱮ᱾ ᱟᱨ ᱟᱵᱚ ᱢᱟ ᱱᱚᱣᱟ ᱨᱮᱜᱮ ᱯᱩᱡᱟᱹᱜ ᱦᱚᱲ ᱠᱟᱱᱟ ᱵᱚ, ᱵᱟᱲᱟᱭ ᱜᱮᱭᱟ ᱵᱚ᱾ ᱟᱨ ᱫᱮᱞᱟ ᱟᱨ ᱪᱮᱫ ᱠᱚᱠᱚ ᱨᱚᱦᱚᱭ ᱟᱠᱟᱫ ᱫᱚᱞᱤᱧ ᱩᱫᱩᱜ ᱠᱟᱱᱟ᱾ ᱟᱨ ᱱᱚᱛᱮ ᱫᱚ ᱚᱲᱟᱜ, ᱚᱱᱟ ᱜᱨᱟᱣᱩᱱᱰ ᱨᱮᱱᱟᱜ ᱯᱟᱹᱪᱷᱤ ᱱᱟᱥᱮ ᱧᱮᱞᱚᱜ ᱠᱟᱱᱟ, ᱚᱲᱟᱜ ᱯᱮ ᱧᱮᱞ ᱫᱟᱲᱮᱭᱟᱜ ᱠᱟᱱᱟ ᱥᱮ? ᱚᱲᱟᱜ ᱢᱮᱱᱟᱜᱼᱟ᱾ ᱧᱮᱞ ᱛᱟᱵᱚᱱ ᱯᱮ ᱱᱚᱜᱼᱚ ᱱᱚᱰᱮ ᱜᱟᱹᱱᱫᱷᱟᱹᱨᱤ ᱟᱲᱟᱜ ᱠᱚ ᱨᱚᱦᱚᱭ ᱠᱟᱜᱼᱟ᱾ ᱟᱨ ᱱᱚᱰᱮ ᱟᱹᱞᱩ ᱠᱚ ᱨᱚᱦᱚᱭ ᱠᱟᱜᱼᱟ, ᱟᱹᱞᱩ᱾ ᱪᱮᱫᱟᱜ ᱥᱮ ᱱᱚᱰᱮ ᱢᱤᱫᱴᱮᱡ ᱢᱟᱥᱴᱟᱨ ᱦᱟᱲᱟᱢ ᱢᱮᱱᱟᱭᱟ, ᱴᱷᱤᱠ ᱜᱮᱭᱟ, ᱩᱱᱤ ᱨᱚᱦᱚᱭ ᱠᱟᱜᱼᱟ ᱚᱸᱰᱮ, ᱱᱚᱰᱮ ᱜᱮ ᱛᱟᱦᱮᱱ ᱠᱟᱱᱟ᱾ ᱟᱨ ᱩᱱᱤᱭᱟᱜ ᱠᱚᱞᱮᱡᱽ ᱠᱟᱱ ᱜᱮᱭᱟ, ᱱᱚᱰᱮ ᱛᱮ ᱨᱚᱦᱚᱭ ᱠᱟᱜᱼᱟ ᱵᱚᱞᱮ᱾ ᱟᱨ ᱦᱟᱸᱰᱮ ᱵᱤᱞᱟᱹᱛᱤ, ᱟᱨ ᱦᱟᱸᱰᱮ ᱢᱟᱴᱟᱨ ᱪᱷᱤᱢᱤ, ᱟᱨ ᱵᱮᱸᱜᱟᱲ ᱠᱚ ᱪᱮᱫ ᱠᱚ ᱮᱢᱟᱱ ᱮᱢᱟᱱ ᱠᱚ ᱨᱚᱦᱚᱭ ᱠᱟᱜᱼᱟ, ᱟᱨ ᱢᱩᱨᱟᱹᱭ ᱠᱚᱠᱚ ᱨᱚᱦᱚᱭ ᱠᱟᱜᱼᱟ᱾ ᱛᱚ ᱟᱹᱰᱤ ᱵᱮᱥ ᱜᱮ᱾ ᱟᱨ ᱧᱮᱞ ᱫᱟᱲᱮᱭᱟᱜ ᱠᱟᱱᱟ ᱯᱮ ᱢᱟᱞᱦᱟᱱ, ᱱᱚᱰᱮ ᱢᱩᱱᱜᱟᱹ ᱫᱟᱨᱮ᱾ ᱪᱮᱫ ᱠᱚᱪᱚ ᱨᱩᱢ ᱥᱴᱳᱨ ᱠᱚ ᱵᱮᱱᱟᱣ ᱮᱢᱟᱱ ᱮᱢᱟᱱ᱾ ᱟᱨ ᱛᱚ ᱜᱟᱛᱮ ᱠᱚ, ᱨᱮᱭᱟᱲ ᱧᱚᱜ ᱠᱟᱱ ᱜᱮᱭᱟ, ᱪᱮᱫᱟᱜ ᱥᱮ ᱦᱚᱞᱟᱭ ᱫᱟᱜ ᱞᱮᱜᱼᱟ ᱟᱨ ᱟᱹᱰᱤ ᱧᱚᱜ ᱜᱮ ᱨᱮᱭᱟᱲ ᱠᱟᱱᱟ᱾ ᱟᱫᱚ ᱱᱚᱰᱮ ᱠᱚ ᱧᱮᱞ ᱛᱟᱵᱚᱱ ᱯᱮ, ᱪᱮᱫ ᱠᱚᱪᱚ ᱥᱴᱳᱨ ᱠᱚᱠᱚ ᱵᱮᱱᱟᱣᱮᱫᱼᱟ, ᱢᱮᱱᱠᱷᱟᱱ ᱱᱟᱱᱟ ᱱᱟᱣᱟ ᱩᱱᱟᱹᱜ ᱜᱮ ᱥᱟᱢᱟᱱ ᱮᱢᱟᱱ ᱣᱟᱜᱮᱨᱟ ᱣᱟᱜᱮᱨᱟ᱾ ᱥᱟᱨᱡᱚᱢ ᱫᱟᱨᱮ ᱧᱮᱞ ᱛᱟᱵᱚᱱ ᱯᱮ, ᱵᱮᱥ ᱜᱮ ᱫᱟᱨᱮ ᱠᱟᱱᱟ, ᱵᱮᱥ ᱵᱮᱥ ᱜᱮ ᱫᱟᱨᱮ ᱠᱟᱱᱟ᱾ ᱛᱷᱚᱲᱟ ᱚᱸᱰᱮ ᱠᱚ ᱨᱚᱦᱚᱭ ᱠᱟᱱᱟ 12 ᱜᱚᱴᱟᱝ, 12 ᱜᱚᱴᱟᱝ ᱞᱟᱹᱭᱟᱫ ᱵᱚᱱᱟ, 12ᱴᱤ᱾ ᱟᱨ ᱟᱨ ᱱᱚᱛᱮ ᱧᱮᱞ ᱛᱟᱵᱚᱱ ᱯᱮ᱾ ᱧᱮᱞ᱾ ᱟᱨ ᱱᱚᱛᱮᱧ ᱩᱫᱩᱜ ᱵᱚᱱᱟ ᱯᱟᱹᱪᱷᱞᱟᱹ ᱥᱮᱫ ᱚᱠᱟ ᱞᱮᱠᱟ ᱧᱮᱞᱚᱜᱼᱟ᱾ ᱟᱨ ᱧᱮᱞ ᱛᱟᱵᱚᱱ ᱯᱮ᱾ ᱱᱚᱰᱮ ᱫᱚ ᱠᱩᱰᱟᱹᱢ ᱥᱮᱫ ᱠᱟᱱᱟ, ᱡᱟᱦᱟᱸ ᱫᱚ ᱠᱟᱱᱟ ᱥᱠᱩᱞ ᱠᱩᱰᱟᱹᱢ ᱫᱚ᱾ ᱟᱨ ᱱᱚᱰᱮ ᱮᱥᱤ ᱧᱮᱞ ᱛᱟᱵᱚᱱ ᱯᱮ ᱞᱟᱜᱟᱣ ᱠᱟᱜ ᱠᱚ᱾ ᱟᱨ ᱱᱚᱣᱟ ᱫᱚ ᱢᱟᱱᱮ ᱦᱚᱞ ᱠᱟᱱᱟ, ᱢᱤᱴᱤᱝ ᱦᱚᱞ᱾ ᱟᱨ ᱱᱚᱛᱮ ᱠᱷᱚᱱ ᱩᱫᱩᱜ ᱵᱚᱱ ᱠᱟᱱᱟ, ᱦᱟᱱᱛᱮ ᱠᱷᱚᱱ ᱫᱚ ᱵᱟᱹᱧ ᱩᱫᱩᱜ ᱵᱚᱱᱟ, ᱪᱮᱫᱟᱜ ᱥᱮ ᱱᱚᱛᱮ ᱛᱟᱭᱚᱢ ᱥᱮᱫ ᱦᱮᱡ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ, ᱱᱚᱛᱮ ᱦᱚᱸ ᱫᱟᱨᱮ ᱠᱚ ᱨᱚᱦᱚᱭ ᱠᱟᱜᱼᱟ, ᱢᱟᱱᱮ ᱱᱚᱣᱟ ᱥᱟᱜᱣᱟᱱ ᱫᱟᱨᱮ ᱢᱮᱱᱟᱜᱼᱟ᱾ ᱟᱨ ᱱᱚᱣᱟ ᱛᱟᱹᱨ ᱯᱮ ᱧᱮᱞᱮᱫᱼᱟ, ᱱᱚᱣᱟ ᱛᱟᱹᱨ ᱫᱚ ᱱᱚᱛᱮ ᱠᱷᱚᱱ ᱦᱤᱡᱩᱜ ᱠᱟᱱᱟ᱾ ᱱᱚᱣᱟ ᱛᱟᱹᱨ ᱛᱟᱦᱮᱸ ᱠᱟᱱᱟ, ᱱᱚᱣᱟ ᱛᱟᱹᱨ ᱫᱚ ᱞᱟᱦᱟ ᱫᱚ ᱵᱟᱝ ᱞᱟᱜᱟᱣ ᱠᱟᱱ ᱛᱟᱦᱮᱸᱜᱼᱟ, ᱟᱨ ᱞᱟᱜᱟᱣ ᱠᱮᱜᱼᱟ ᱠᱚ ᱯᱩᱨᱟᱹ ᱠᱟᱡᱟᱠ ᱜᱮ᱾ ᱟᱨ ᱛᱚ ᱜᱟᱛᱮ ᱠᱚ, ᱪᱮᱫ ᱞᱮᱠᱟ ᱯᱮ ᱧᱮᱞ ᱠᱮᱫ ᱛᱟᱵᱚᱱᱟ? ᱟᱨ ᱡᱩᱫᱤ ᱯᱮ ᱢᱚᱡᱽ ᱯᱮ ᱧᱮᱞ ᱠᱮᱫ ᱛᱟᱵᱚᱱ ᱠᱷᱟᱡ, ᱡᱩᱫᱤ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱥᱟᱯᱳᱨᱴ ᱛᱟᱵᱚᱱ ᱯᱮ, ᱪᱮᱫᱟᱜ ᱥᱮ ᱟᱨᱦᱚᱸ ᱱᱚᱝᱠᱟ ᱜᱮ ᱤᱧ ᱩᱫᱩᱜ ᱠᱟᱱᱟ᱾ ᱟᱨᱦᱚᱸ ᱡᱩᱫᱤ ᱡᱟᱦᱟᱸᱭ ᱟᱯᱮ ᱯᱟᱲᱦᱟᱜ ᱥᱟᱱᱟᱭᱮᱫ ᱯᱮᱭᱟ, ᱢᱟᱱᱮ ᱵᱤᱮᱰ ᱨᱮ ᱡᱟᱦᱟᱸᱭ ᱱᱚᱰᱮ ᱵᱤᱮᱰ ᱢᱟᱱᱮ ᱠᱚᱢᱯᱞᱤᱴ ᱥᱟᱱᱟᱭᱮᱫ ᱯᱮᱭᱟ, ᱢᱟᱥᱴᱟᱨ ᱰᱤᱜᱽᱨᱤ, ᱛᱚ ᱠᱚᱱᱴᱮᱠᱴ ᱫᱟᱲᱮᱭᱟᱜᱼᱟ ᱯᱮ᱾ ᱪᱮᱫᱟᱜ ᱥᱮ ᱱᱚᱣᱟ ᱢᱟ ᱮᱱᱛᱮᱫ ᱦᱚᱞᱟ ᱢᱟᱦᱫᱮᱨ ᱦᱩᱭᱱᱟ ᱮᱰᱢᱤᱥᱚᱱ, ᱚᱱᱟ ᱫᱚ ᱠᱚᱢᱯᱞᱤᱴ ᱮᱱᱟ᱾ ᱟᱨ ᱱᱤᱛᱚᱜ ᱫᱚ ᱢᱟᱱᱮ ᱟᱨᱦᱚᱸ ᱦᱤᱡᱩᱜ ᱥᱟᱞ, ᱢᱟᱱᱮ ᱟᱹᱣᱨᱤ ᱱᱚᱣᱟ 22, 21, 23 ᱦᱚᱞᱟ ᱛᱟᱦᱮᱸ ᱠᱟᱱᱟ ᱵᱟᱝ ᱫᱚ᱾ ᱟᱨᱦᱚᱸᱧ ᱞᱟᱹᱭ ᱟᱵᱚᱱᱟ ᱦᱟᱸᱜ, ᱮᱱᱛᱮᱫ ᱚᱱᱟ ᱫᱚ ᱠᱩᱞᱤ ᱧᱚᱜ ᱠᱚᱣᱟᱹᱧ ᱛᱚᱵᱮ ᱢᱟ ᱞᱟᱹᱭ ᱡᱟ᱾ ᱛᱚ ᱢᱟ ᱮᱱᱠᱟ ᱜᱮ, ᱡᱚᱦᱟᱨ᱾